ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱡᱚᱦᱟᱨ᱾ ᱜᱟᱛᱮ ᱠᱚ, ᱛᱮᱦᱮᱧ ᱫᱚ ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱡᱟᱦᱟᱸᱭ ᱯᱟᱹᱴᱷᱩᱣᱟᱹ ᱜᱤᱫᱽᱨᱟᱹ ᱟᱠᱚᱣᱟᱜ ᱥᱚᱢᱚᱭ ᱢᱟᱱᱮ ᱢᱮᱞᱟ ᱠᱷᱮᱞᱟ ᱥᱟᱶᱛᱮ ᱢᱳᱵᱟᱭᱤᱞ ᱨᱮᱠᱚ ᱠᱷᱟᱸᱰᱟᱣᱟ, ᱩᱱᱠᱩ ᱠᱚ ᱞᱟᱹᱜᱤᱫ ᱜᱮ ᱥᱯᱮᱥᱟᱞ ᱠᱟᱹᱦᱱᱤ᱾ ᱛᱚ, ᱠᱟᱹᱦᱱᱤ ᱠᱷᱩᱵ ᱤᱱᱴᱟᱨᱮᱥᱴᱤᱝ, ᱠᱷᱩᱵ ᱨᱳᱢᱟᱱᱴᱤᱠ, ᱢᱤᱫᱴᱟᱝ ᱠᱟᱞᱯᱚᱱᱤᱠ ᱠᱟᱹᱦᱱᱤ ᱠᱟᱱ ᱨᱮᱦᱚᱸ ᱟᱭᱢᱟ ᱜᱚᱴᱟᱝ ᱯᱟᱹᱴᱷᱩᱣᱟᱹ ᱜᱤᱫᱽᱨᱟᱹ ᱥᱮ ᱢᱟᱹᱱᱢᱤᱭᱟᱜ ᱡᱤᱵᱚᱱ ᱨᱮ ᱱᱚᱝᱠᱟᱱᱟᱜ ᱜᱷᱚᱴᱚᱱᱟ ᱜᱷᱚᱴᱟᱜᱼᱟ᱾ ᱟᱨ ᱱᱚᱣᱟ ᱠᱟᱹᱦᱱᱤ ᱫᱚ ᱠᱟᱞᱯᱚᱱᱤᱠ ᱠᱟᱱᱟ, ᱢᱮᱱᱠᱷᱟᱡ ᱡᱤᱭᱚᱱ ᱨᱮ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱪᱚᱞᱚ ᱛᱟᱦᱞᱮ, ᱵᱮᱥᱤ ᱵᱟᱝ ᱫᱮᱨᱤ ᱠᱟᱛᱮᱫ ᱠᱟᱹᱦᱱᱤ ᱵᱚᱱ ᱮᱦᱚᱵ ᱞᱮᱜᱮ᱾ ᱠᱟᱹᱦᱱᱤ ᱮᱦᱚᱵ ᱢᱟᱲᱟᱝ, ᱜᱟᱛᱮ ᱠᱚ, ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱨᱚᱛᱛᱮᱠ ᱫᱤᱱ ᱥᱮᱛᱟᱜ ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ, ᱟᱵᱚᱣᱟᱜ ᱡᱟᱹᱛᱤ ᱨᱤᱞᱮᱴᱮᱰ, ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱢᱳᱴᱤᱵᱷᱮᱥᱚᱱ ᱠᱟᱹᱦᱱᱤ ᱦᱤᱡᱩᱜᱼᱟ᱾ ᱛᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱫᱚ ᱠᱷᱚᱛᱤ ᱫᱚ ᱵᱟᱝ ᱦᱩᱭᱩᱜᱼᱟ, ᱛᱚᱵᱮ ᱮᱭᱴᱩᱠᱩ ᱜᱮᱨᱮᱱᱴᱤ, 1%, 2% ᱦᱚᱞᱮᱣ ᱟᱵᱚᱣᱟᱜ ᱢᱚᱱᱮ ᱨᱮᱭᱟᱜ ᱫᱟᱲᱮ ᱦᱤᱡᱩᱜᱼᱟ᱾ ᱟᱨ ᱢᱚᱱᱮ ᱨᱮᱭᱟᱜ ᱫᱟᱲᱮ ᱦᱮᱡ ᱞᱮᱱᱠᱷᱟᱡ ᱡᱤᱭᱚᱱ ᱨᱮᱭᱟᱜ ᱱᱚᱣᱟ ᱛᱟᱲᱟᱢ ᱰᱟᱦᱟᱨ ᱨᱮ ᱟᱹᱰᱤᱴᱟᱜ ᱜᱮ ᱟᱵᱚᱣᱟᱜ ᱞᱟᱵᱷ ᱦᱩᱭᱩᱜᱼᱟ᱾ ᱪᱚᱞᱚ ᱛᱟᱦᱞᱮ, ᱵᱮᱥᱤ ᱵᱟᱝ ᱫᱮᱨᱤ ᱠᱟᱛᱮᱫ ᱠᱟᱹᱦᱱᱤ ᱵᱚᱱ ᱮᱦᱚᱵ ᱞᱮᱜᱮ᱾ ᱠᱟᱹᱦᱱᱤ ᱫᱚ ᱜᱟᱛᱮ ᱠᱚ ᱦᱩᱭᱩᱜ ᱠᱟᱱᱟ, ᱢᱤᱫᱴᱟᱝ ᱟᱹᱰᱤ ᱦᱩᱰᱤᱧ ᱧᱚᱜ ᱟᱹᱛᱩ ᱨᱮ ᱠᱚᱲᱟ ᱜᱤᱫᱽᱨᱟᱹᱣᱟᱜ ᱫᱚ ᱢᱤᱫᱴᱟᱝ ᱠᱟᱞᱯᱚᱱᱤᱠ ᱧᱩᱛᱩᱢ ᱥᱩᱨᱡᱚ᱾ ᱮᱵᱟᱨ ᱜᱤᱫᱽᱨᱟᱹ ᱠᱷᱚᱡ ᱜᱮ ᱩᱱᱤᱭᱟᱜ ᱢᱤᱫᱴᱟᱝ ᱠᱩᱠᱢᱩ ᱛᱟᱦᱮᱸ ᱠᱟᱱ ᱛᱟᱭᱟ ᱡᱮ ᱠᱷᱩᱵ ᱢᱟᱨᱟᱝ ᱢᱤᱫ ᱫᱤᱱ ᱦᱤᱞᱳᱜ ᱦᱚᱲᱤᱧ ᱵᱮᱱᱟᱜᱼᱟ᱾ ᱛᱚ ᱚᱱᱟ ᱟᱹᱛᱩ ᱨᱮ ᱟᱡ ᱞᱮᱠᱟᱱ ᱠᱚ ᱟᱹᱰᱤᱜᱟᱱ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, ᱢᱮᱱᱠᱷᱟᱱ ᱩᱱᱠᱩ ᱫᱚ ᱚᱱᱟ ᱫᱩᱨᱚᱫᱨᱤᱥᱴᱤ ᱪᱤᱱᱛᱟᱹ ᱵᱷᱟᱵᱽᱱᱟ ᱥᱮ ᱠᱩᱠᱢᱩ ᱵᱟᱹᱱᱩᱜ ᱛᱟᱠᱚᱣᱟ᱾ ᱮᱵᱟᱨ ᱩᱱᱤ ᱥᱩᱨᱡᱚ, ᱩᱱᱤ ᱫᱚ ᱠᱟᱹᱴᱤᱡ ᱵᱚᱭᱚᱥ ᱠᱷᱚᱡ ᱜᱮ ᱢᱟᱨᱟᱝ ᱢᱟᱨᱟᱝ ᱠᱩᱠᱢᱩᱭ ᱧᱮᱞ ᱛᱟᱦᱮᱸᱫ ᱡᱮ ᱢᱤᱫ ᱫᱤᱱ ᱦᱤᱞᱳᱜ ᱤᱧ ᱢᱟᱨᱟᱝ ᱵᱤᱡᱽᱱᱮᱥᱢᱮᱱ ᱤᱧ ᱵᱮᱱᱟᱜᱼᱟ᱾ ᱮᱵᱟᱨ ᱜᱟᱛᱮ ᱠᱚ, ᱩᱱᱤ ᱥᱩᱨᱡᱚ ᱯᱟᱹᱪᱷᱞᱟᱹ ᱥᱮᱫ ᱜᱚᱦᱚᱲ ᱞᱟᱹᱜᱤᱫ ᱟᱡ ᱨᱮᱱ ᱜᱟᱛᱮ ᱠᱚ ᱥᱟᱨᱟᱫᱤᱱ ᱠᱚ ᱢᱮᱛᱟᱭᱟ, ᱢᱮᱛᱟᱭᱟᱠᱚ, "ᱱᱚᱣᱟ ᱫᱟᱨᱟᱭ ᱫᱚ ᱟᱢ ᱫᱚ ᱵᱟᱢ ᱫᱟᱲᱮᱭᱟᱜᱼᱟ, ᱱᱚᱣᱟ ᱠᱟᱹᱢᱤ ᱫᱚ ᱟᱢ ᱫᱟᱨᱟᱭ ᱫᱚ ᱥᱚᱢᱵᱷᱚᱵ ᱵᱟᱝᱟ, ᱱᱚᱣᱟ ᱠᱟᱹᱢᱤ ᱫᱚ ᱟᱢ ᱫᱚ ᱵᱟᱢ ᱫᱟᱲᱮᱭᱟᱜᱼᱟ᱾" ᱢᱟᱱᱮ ᱥᱚᱵ ᱥᱚᱢᱚᱭ ᱢᱤᱫᱴᱟᱝ ᱱᱮᱜᱮᱴᱤᱵᱷᱤᱴᱤ ᱵᱟᱛᱟᱵᱚᱨᱚᱱ ᱠᱚ ᱛᱮᱭᱟᱨᱟ᱾ ᱚᱱᱟ ᱱᱮᱜᱮᱴᱤᱵᱷᱤᱴᱤ ᱵᱟᱛᱟᱵᱚᱨᱚᱱ ᱠᱷᱚᱡ ᱦᱚᱸ ᱥᱩᱨᱡᱚ ᱟᱡᱟᱜ ᱠᱮᱴᱮᱡ ᱯᱟᱹᱛᱭᱟᱹᱣ ᱟᱨ ᱟᱡᱟᱜ ᱢᱟᱱᱮ ᱪᱮᱥᱴᱟ ᱛᱟᱞᱟᱛᱮ ᱢᱤᱫ ᱫᱤᱱ ᱦᱤᱞᱳᱜ ᱠᱷᱩᱵ ᱢᱟᱨᱟᱝ ᱵᱤᱡᱽᱱᱮᱥᱢᱮᱱ ᱮ ᱵᱮᱱᱟᱜᱼᱟ᱾ ᱛᱚ ᱚᱱᱟ ᱢᱟᱲᱟᱝ ᱨᱮᱭᱟᱜ ᱠᱟᱹᱦᱱᱤ ᱫᱚ ᱦᱩᱭᱩᱜ ᱠᱟᱱᱟ, ᱥᱩᱨᱡᱚ ᱛᱚ ᱱᱮᱜᱮᱴᱤᱵᱷᱤᱴᱤ, ᱡᱷᱚᱛᱚ ᱦᱚᱲ ᱜᱮᱠᱚ ᱱᱮᱜᱮᱴᱤᱵᱷᱤᱴᱤᱭᱟ ᱡᱮ ᱟᱢ ᱫᱟᱨᱟᱭ ᱫᱚ ᱱᱚᱣᱟ ᱥᱚᱢᱵᱷᱚᱵ ᱵᱟᱝᱟ, ᱵᱟᱢ ᱫᱟᱲᱮᱭᱟᱜᱼᱟ, ᱵᱮᱠᱟᱨ ᱱᱚᱣᱟ ᱴᱟᱭᱤᱢ ᱳᱭᱮᱥᱴ᱾ ᱛᱚ ᱟᱠᱚᱣᱟᱜ ᱟᱹᱛᱩ ᱨᱮᱜᱮ ᱢᱤᱫ ᱫᱤᱱ ᱦᱤᱞᱳᱜ ᱢᱤᱫᱴᱟᱝ ᱠᱚᱱᱵᱷᱳᱠᱮᱥᱚᱱ ᱦᱩᱭᱩᱜ ᱠᱟᱱᱟ᱾ ᱚᱱᱟ ᱫᱤᱥᱚᱢ ᱨᱤᱱ ᱢᱤᱫᱴᱟᱝ ᱢᱟᱨᱟᱝ ᱵᱤᱡᱽᱱᱮᱥᱢᱮᱱ ᱦᱤᱡᱩᱜ ᱟᱭ, ᱡᱮ ᱢᱤᱫᱴᱟᱝ ᱳᱣᱟᱨᱠᱥᱚᱯ ᱞᱮᱠᱟᱭ ᱠᱚᱨᱟᱣᱟ᱾ ᱮᱵᱟᱨ ᱥᱩᱨᱡᱚ ᱚᱱᱟ ᱠᱟᱛᱷᱟ ᱟᱸᱡᱚᱢ ᱠᱟᱛᱮ ᱩᱱᱤ ᱢᱟ ᱟᱡᱟᱜ ᱢᱚᱱᱮᱨᱮ ᱠᱷᱩᱵ ᱨᱟᱹᱥᱠᱟᱹᱭ ᱵᱩᱡᱷᱟᱹᱣ ᱠᱮᱜᱼᱟ, ᱠᱷᱩᱵ ᱠᱷᱩᱥᱤᱭ ᱵᱩᱡᱷᱟᱹᱣ ᱠᱮᱜᱼᱟ᱾ ᱮᱵᱟᱨ ᱠᱷᱩᱥᱤ ᱵᱩᱡᱷᱟᱹᱣ ᱛᱟᱭᱚᱢ ᱮᱵᱟᱨ ᱩᱱᱤ ᱚᱱᱟ ᱞᱟᱹᱜᱤᱫ ᱯᱨᱚᱥᱛᱩᱛᱤ ᱞᱟᱜᱟᱣ ᱪᱮᱥᱴᱟ ᱠᱮᱜᱼᱟ ᱡᱮ ᱪᱤᱠᱟᱹᱛᱮ ᱩᱱᱤ ᱵᱤᱡᱽᱱᱮᱥᱢᱮᱱ ᱥᱟᱞᱟᱜ ᱤᱧ ᱧᱟᱯᱟᱢᱟ᱾ ᱮᱵᱟᱨ ᱚᱱᱟ ᱞᱟᱹᱜᱤᱫ ᱩᱱᱤ ᱟᱭᱢᱟ ᱯᱚᱛᱚᱵ ᱟᱹᱜᱩ ᱠᱟᱛᱮ ᱥᱴᱟᱰᱤ ᱠᱮᱜᱼᱟᱭ ᱫᱤᱨᱜᱷᱚ, ᱥᱟᱶᱛᱮ ᱟᱡ ᱨᱮᱱ ᱡᱟᱦᱟᱸ ᱥᱤᱱᱤᱭᱟᱨ ᱢᱟᱱᱮ ᱜᱟᱛᱮ ᱠᱚᱠᱚ ᱛᱟᱦᱮᱸ ᱠᱟᱱᱟ, ᱩᱱᱠᱩ ᱥᱟᱞᱟᱜ ᱢᱤᱫᱴᱟᱝ ᱮ ᱯᱚᱨᱟᱢᱚᱨᱥᱚ ᱠᱮᱜᱼᱟ ᱢᱟᱱᱮ ᱵᱤᱡᱽᱱᱮᱥ ᱵᱮᱯᱟᱨ ᱛᱮ᱾ ᱮᱵᱟᱨ ᱵᱤᱡᱽᱱᱮᱥ ᱵᱮᱯᱟᱨ ᱛᱮ ᱯᱚᱨᱟᱢᱚᱨᱥᱚ ᱠᱮᱫ ᱠᱷᱟᱡ ᱮ ᱢᱤᱫᱴᱟᱝ ᱠᱚᱢᱯᱞᱤᱴ ᱱᱚᱞᱮᱡᱽ ᱮ ᱵᱮᱱᱟᱣ ᱠᱮᱜᱼᱟ᱾ ᱮᱵᱟᱨ ᱚᱱᱟ ᱠᱚᱢᱯᱞᱤᱴ ᱱᱚᱞᱮᱡᱽ ᱢᱤᱫ ᱡᱟᱭᱜᱟ ᱨᱮ ᱥᱟᱢ ᱟᱯ ᱠᱟᱛᱮᱫ, ᱢᱟᱱᱮ ᱫᱚᱦᱚ ᱠᱟᱛᱮᱫ, ᱟᱫᱚ ᱡᱮᱫᱤᱱ ᱢᱟᱱᱮ ᱢᱤᱫᱴᱟᱝ ᱵᱤᱡᱽᱱᱮᱥᱢᱮᱱ ᱮ ᱦᱤᱡᱩᱜᱼᱟ, ᱩᱱᱤ ᱴᱷᱮᱡ ᱮ ᱮᱯᱞᱟᱭ ᱠᱮᱜᱼᱟ᱾ ᱮᱯᱞᱟᱭ ᱠᱟᱛᱮᱫ ᱟᱡᱟᱜ ᱡᱚᱠᱷᱚᱱ ᱯᱞᱮᱱᱤᱝ ᱟᱨ ᱟᱡᱟᱜ ᱢᱤᱫᱴᱟᱝ, ᱢᱟᱱᱮ ᱢᱤᱫᱴᱟᱝ ᱵᱞᱩ ᱯᱨᱤᱱᱴ ᱡᱟᱦᱟᱸ ᱠᱚ ᱞᱟᱹᱭᱟ, ᱵᱮᱱᱟᱣ ᱠᱮᱜᱼᱟ ᱡᱮ ᱪᱮᱫᱠᱟ ᱵᱷᱟᱵᱮ ᱪᱮᱫᱠᱟ ᱠᱚᱨᱟᱣ ᱦᱩᱭᱩᱜᱼᱟ᱾ ᱮᱵᱟᱨ ᱩᱱᱤ ᱡᱟᱦᱟᱸᱭ ᱵᱤᱡᱽᱱᱮᱥᱢᱮᱱ ᱟᱡ ᱠᱚᱱᱵᱷᱳᱠᱮᱥᱚᱱ ᱮ ᱦᱮᱡ ᱞᱮᱱᱟ ᱥᱮ ᱵᱤᱡᱽᱱᱮᱥᱢᱮᱱ ᱳᱣᱟᱨᱠᱥᱚᱯ ᱮ ᱦᱮᱡ ᱞᱮᱱᱟ, ᱛᱚ ᱩᱱᱤ ᱚᱱᱟ ᱧᱮᱞ ᱠᱟᱛᱮ ᱦᱚᱛᱚᱵᱟᱠ ᱮᱱᱟᱭ, ᱚᱵᱟᱠ ᱮᱱᱟᱭ᱾ ᱚᱵᱟᱠ ᱮᱱᱛᱮ ᱩᱱᱤ ᱥᱩᱨᱡᱚ ᱧᱩᱛᱩᱢᱟᱱ ᱡᱟᱦᱟᱸᱭ ᱠᱚᱲᱟ ᱜᱤᱫᱽᱨᱟᱹ, ᱩᱱᱤ ᱦᱚᱦᱚᱣᱟᱫᱮᱭᱟ᱾ ᱦᱚᱦᱚ ᱠᱟᱛᱮᱫ ᱮᱵᱟᱨ ᱟᱡᱟᱜ ᱯᱞᱮᱱᱤᱝ ᱯᱩᱨᱟᱹ ᱰᱤᱴᱮᱞᱥ ᱵᱷᱟᱵᱮ ᱵᱟᱲᱟᱭ ᱠᱟᱛᱮᱫ ᱟᱫᱚ ᱩᱱᱤ ᱥᱟᱞᱟᱜ ᱢᱤᱫᱴᱟᱝ ᱢᱟᱨᱟᱝ ᱵᱮᱵᱽᱥᱟ ᱨᱮᱭᱟᱜ ᱮ ᱪᱩᱠᱛᱤ ᱠᱮᱜᱼᱟ᱾ ᱜᱟᱛᱮ ᱠᱚ, ᱱᱚᱣᱟ ᱦᱩᱰᱤᱧ ᱢᱟᱪᱷᱟ ᱠᱟᱞᱯᱚᱱᱤᱠ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱵᱟᱞᱮ ᱵᱩᱡᱷᱟᱹᱣ ᱫᱟᱲᱮᱭᱟᱫᱼᱟ, ᱢᱮᱱᱠᱷᱟᱡ ᱯᱨᱚᱛᱛᱮᱠᱴᱤ ᱡᱤᱵᱚᱱ ᱨᱮᱜᱮ ᱱᱚᱜᱼᱚ ᱱᱚᱝᱠᱟᱱᱟᱜ ᱢᱤᱫᱴᱟᱝ ᱯᱚᱨᱤᱥᱛᱷᱤᱛᱤ ᱦᱤᱡᱩᱜᱼᱟ, ᱠᱤᱪᱷᱩ ᱠᱚᱨᱟᱣ ᱛᱮᱱᱟᱜ, ᱠᱤᱪᱷᱩ ᱟᱢ ᱥᱚᱢᱟᱡᱽ ᱨᱮ ᱯᱨᱚᱛᱤᱥᱴᱷᱤᱛᱚ ᱞᱟᱹᱜᱤᱫ ᱟᱢᱟᱜ ᱵᱷᱤᱛᱤᱨ ᱨᱮᱭᱟᱜ ᱠᱩᱠᱢᱩ ᱛᱟᱦᱮᱱᱟ᱾ ᱮᱵᱟᱨ ᱟᱵᱚᱣᱟᱜ ᱥᱚᱢᱟᱡᱽ ᱵᱮᱵᱚᱥᱛᱷᱟ ᱮᱢᱚᱱ ᱟᱠᱟᱱᱟ ᱱᱤᱛᱚᱜ ᱡᱮ ᱱᱮᱜᱮᱴᱤᱵᱷᱤᱴᱤ ᱦᱚᱲ ᱥᱚᱵ ᱥᱚᱢᱚᱭ ᱠᱚ ᱞᱟᱹᱭᱟᱢᱟ, "ᱵᱟᱝ ᱜᱟᱱᱚᱜᱼᱟ, ᱵᱟᱝ ᱜᱟᱱᱚᱜᱼᱟ, ᱵᱟᱝ ᱜᱟᱱᱚᱜᱼᱟ᱾" ᱚᱱᱠᱟ ᱚᱱᱠᱟ ᱛᱮᱥᱮ ᱟᱹᱰᱤ ᱜᱟᱱ ᱟᱵᱚᱨᱮᱱ ᱢᱟᱱᱮ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱠᱚᱣᱟᱜ ᱯᱨᱚᱛᱤᱵᱷᱟ ᱥᱩᱯᱛᱚ ᱨᱮᱜᱮ ᱥᱮ ᱚᱱᱟ ᱯᱨᱚᱛᱤᱵᱷᱟ ᱫᱚ ᱚᱱᱟ ᱟᱹᱛᱩ ᱴᱚᱞᱟ ᱨᱮᱜᱮ ᱥᱤᱢᱟᱵᱚᱫᱽᱫᱷᱚ ᱛᱟᱦᱮᱱ ᱠᱟᱱᱟ᱾ ᱛᱚ ᱱᱩᱭ ᱥᱩᱨᱡᱚ ᱟᱡᱟᱜ ᱢᱚᱱᱮ ᱨᱮᱭᱟᱜ ᱫᱟᱲᱮ ᱟᱨ ᱢᱤᱫᱴᱟᱝ ᱰᱮᱰᱤᱠᱮᱥᱚᱱ ᱟᱨ ᱢᱤᱫᱴᱟᱝ ᱯᱞᱮᱱ, ᱱᱚᱣᱟ ᱯᱮᱭᱟ ᱡᱤᱱᱤᱥ ᱛᱟᱞᱟ ᱛᱮᱜᱮ ᱢᱤᱫᱴᱟᱝ ᱢᱟᱨᱟᱝ ᱵᱤᱡᱽᱱᱮᱥᱢᱮᱱ ᱥᱟᱞᱟᱜ ᱦᱟᱛ ᱢᱤᱞᱟᱹᱣ ᱠᱟᱛᱮᱫ ᱟᱡ ᱫᱤᱥᱚᱢ ᱨᱮ ᱢᱤᱫᱴᱟᱝ ᱢᱟᱨᱟᱝ ᱧᱩᱛᱩᱢᱮ ᱯᱟᱥᱱᱟᱣ ᱞᱮᱜᱼᱟ᱾ ᱛᱚ ᱱᱚᱣᱟ ᱦᱩᱰᱤᱧ ᱢᱟᱪᱷᱟ ᱜᱚᱞᱯᱚ ᱟᱵᱚᱣᱟᱜ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ᱾ ᱡᱩᱫᱤ ᱜᱟᱛᱮ ᱠᱚ ᱟᱵᱚ ᱯᱨᱚᱯᱟᱨ ᱵᱷᱟᱵᱮ ᱡᱩᱫᱤ ᱱᱤᱥᱴᱟᱨ ᱥᱟᱛᱷᱮ ᱟᱹᱰᱤ ᱱᱤᱨᱟᱹᱲ ᱵᱷᱟᱵᱮ ᱡᱩᱫᱤ ᱡᱟᱦᱟᱱ ᱡᱤᱱᱤᱥ ᱵᱚᱱ ᱪᱮᱥᱴᱟᱭᱟ ᱥᱮᱵᱚᱱ ᱠᱟᱹᱢᱤᱭᱟ, ᱱᱚᱣᱟ ᱫᱩᱱᱤᱭᱟᱹ ᱫᱷᱟᱹᱨᱛᱤ ᱟᱵᱚ ᱥᱟᱯᱳᱨᱴ ᱮ ᱮᱢᱟ ᱵᱚᱱᱟ᱾ ᱱᱚᱣᱟ ᱫᱚ ᱟᱹᱰᱤ ᱜᱟᱱ ᱦᱚᱲ ᱵᱟᱵᱚᱱ ᱮᱜᱽᱨᱤ ᱨᱮᱦᱚᱸ, ᱠᱤᱱᱛᱩ ᱱᱚᱣᱟ ᱜᱮ ᱠᱤᱱᱛᱩ ᱨᱤᱭᱮᱞᱤᱴᱤ ᱠᱟᱱᱟ᱾ ᱡᱟᱭᱦᱳᱠ, ᱱᱚᱝᱠᱟᱱᱟᱜ ᱦᱩᱰᱤᱧ ᱢᱟᱪᱷᱟ ᱠᱟᱹᱦᱱᱤ, ᱜᱚᱞᱯᱚ, ᱢᱳᱴᱤᱵᱷᱮᱥᱚᱱ ᱥᱯᱤᱪ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ, ᱢᱟᱹᱱᱢᱤ ᱨᱤᱞᱮᱴᱮᱰ ᱵᱷᱤᱰᱤᱭᱳ ᱯᱨᱚᱛᱛᱮᱠ ᱢᱚᱨᱱᱤᱝ ᱦᱤᱡᱩᱜᱼᱟ᱾ ᱛᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱠᱷᱚᱛᱤ ᱫᱚ ᱵᱟᱝ ᱦᱩᱭᱩᱜᱼᱟ, 1%, 2% ᱦᱚᱞᱮᱣ ᱟᱵᱚᱣᱟᱜ ᱢᱚᱱᱮ ᱫᱟᱲᱮ ᱦᱩᱭᱩᱜᱼᱟ, ᱟᱨ ᱢᱚᱱᱮ ᱫᱟᱲᱮ ᱦᱩᱭ ᱞᱮᱱᱠᱷᱟᱡ ᱟᱵᱚᱣᱟᱜ ᱡᱤᱭᱚᱱ ᱰᱟᱦᱟᱨ ᱥᱚᱦᱚᱡ ᱠᱷᱚᱡ ᱥᱚᱦᱚᱡ ᱥᱮᱫ ᱪᱟᱞᱟᱜᱼᱟ, ᱟᱨ ᱟᱵᱚᱣᱟᱜ ᱡᱤᱭᱚᱱ ᱞᱟᱹᱲᱦᱟᱹᱭ ᱨᱮ ᱟᱵᱚ ᱵᱚᱱ ᱡᱤᱛᱠᱟᱹᱨᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱛᱚ ᱵᱷᱤᱰᱤᱭᱳ ᱢᱩᱪᱟᱹᱫ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱵᱟᱨ ᱵᱟᱨ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱠᱚᱣᱟᱜ ᱠᱷᱩᱥᱤ ᱨᱮ ᱟᱵᱚ ᱦᱚᱸᱵᱚᱱ ᱠᱷᱩᱥᱤᱜ ᱢᱟ, ᱟᱨ ᱟᱵᱚ ᱵᱚᱱ ᱠᱷᱩᱥᱤ ᱞᱮᱱᱠᱷᱟᱡ ᱢᱟᱨᱟᱝ ᱵᱩᱨᱩ ᱡᱟᱦᱮᱨ ᱟᱭᱳ ᱩᱱᱠᱤᱱ ᱦᱚᱸᱠᱤᱱ ᱠᱩᱥᱤᱜᱼᱟ᱾ ᱢᱟ ᱮᱱᱠᱷᱟᱱ ᱫᱩᱱᱤᱭᱟᱹ ᱨᱮᱱ ᱥᱟᱱᱟᱢ ᱯᱟᱹᱴᱷᱩᱣᱟᱹ ᱜᱤᱫᱽᱨᱟᱹ ᱟᱠᱚᱣᱟᱜ ᱡᱤᱵᱚᱱ ᱨᱮᱠᱚ ᱯᱨᱚᱛᱤᱥᱴᱷᱤᱛᱚᱜ ᱢᱟ, ᱡᱤᱵᱚᱱ ᱨᱮᱭᱟᱜ ᱞᱟᱹᱲᱦᱟᱹᱭ ᱨᱮᱠᱚ ᱡᱤᱛᱠᱟᱹᱨᱚᱜ ᱢᱟ᱾ ᱱᱚᱣᱟ ᱵᱟᱨᱛᱟ ᱮᱢ ᱠᱟᱛᱮᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱫᱚ ᱛᱮᱦᱮᱧ ᱟᱡᱟᱜ ᱵᱷᱤᱰᱤᱭᱳᱭ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾